ᱫᱚᱢᱮ ᱠᱚ ᱫᱟᱞ ᱛᱟᱯᱟᱢ ᱟᱠᱟᱫ ᱞᱮᱭᱟ, ᱦᱚᱥᱯᱤᱴᱟᱞ ᱢᱮᱰᱤᱠᱮᱞ ᱯᱚᱨᱡᱚᱱᱛᱚ ᱢᱮᱱᱟᱜ ᱟᱠᱟᱫ᱾ ᱯᱮᱲᱟ ᱚᱠᱟᱛᱮᱢ ᱪᱟᱞᱟᱜ ᱠᱟᱱᱟ? ᱦᱚᱞᱟ ᱤᱧ ᱫᱚᱧ ᱦᱮᱡ ᱞᱮᱱᱟ, ᱱᱚᱰᱮᱧ ᱦᱮᱡ ᱟᱠᱟᱱᱟ ᱱᱚᱣᱟ ᱫᱷᱚᱨᱚᱢᱜᱟᱲ ᱨᱮ, ᱥᱟᱞᱵᱚᱱᱤ᱾ ᱦᱮᱸ᱾ ᱚᱸᱰᱮ ᱪᱮᱫ ᱢᱩᱴᱷᱟᱹᱱ ᱠᱚ ᱛᱮᱭᱟᱨᱮᱫ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ᱾ ᱦᱮᱸ᱾ ᱟᱫᱚ ᱤᱱᱟᱹ ᱠᱚᱨᱮᱱ ᱟᱸᱡᱚᱢ ᱠᱟᱛᱮ ᱜᱮ ᱤᱧ ᱦᱚᱸ ᱟᱫᱚᱧ ᱥᱮᱴᱮᱨ ᱟᱠᱟᱱᱟ ᱪᱤᱴᱷᱤ ᱠᱚᱧ ᱮᱢᱟ ᱠᱚ ᱞᱟᱹᱜᱤᱫ᱾ ᱪᱤᱴᱷᱤ ᱠᱚᱧ ᱮᱢᱟ ᱠᱚ ᱞᱟᱹᱜᱤᱫ, ᱤᱧ ᱢᱟ ᱦᱚᱸᱜᱼᱚ ᱱᱚᱰᱮ ᱦᱟᱸᱰᱮ ᱱᱟᱰᱮᱧ ᱛᱟᱦᱮᱱ ᱠᱟᱱᱟ ᱛᱚ, ᱚᱲᱟᱜ ᱠᱷᱚᱱ ᱠᱚ ᱞᱟᱜᱟ ᱟᱠᱟᱫᱤᱧᱟ᱾ ᱛᱟᱦᱚᱞᱮ ᱤᱧ ᱫᱚ ᱚᱠᱟ ᱨᱮᱦᱚᱸ ᱤᱭᱟᱹ ᱵᱟᱹᱧ ᱧᱟᱢ ᱮᱫᱟ, ᱢᱟᱱᱮ ᱛᱷᱟᱹᱭ ᱛᱷᱤᱛᱤ ᱵᱟᱹᱧ ᱧᱟᱢ ᱮᱫᱟ᱾ ᱛᱟᱦᱚᱞᱮ ᱚᱲᱟᱜ ᱦᱚᱸ ᱵᱟᱹᱧ ᱵᱚᱞᱚ ᱫᱟᱲᱮᱭᱟᱜ ᱠᱟᱱᱟ᱾ ᱱᱚᱰᱮ ᱤᱧ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱚ ᱪᱤᱴᱷᱤᱧ ᱮᱢ ᱟᱠᱟᱫ ᱠᱚᱣᱟ, ᱢᱩᱞᱩᱠ ᱤᱧ ᱮᱢ ᱠᱟᱫᱮᱭᱟ, ᱯᱤᱲᱤᱧ ᱮᱢ ᱠᱟᱫᱮᱭᱟ, ᱢᱩᱞᱩᱠ ᱤᱧ ᱮᱢ ᱠᱟᱫᱮᱭᱟ, ᱛᱚᱞᱟᱴᱤᱧ ᱮᱢ ᱠᱟᱫᱮᱭᱟ, ᱡᱮᱞᱟᱧ ᱮᱢ ᱠᱟᱫᱮᱭᱟ, ᱯᱟᱹᱴᱤ ᱯᱚᱧᱪᱟᱭᱮᱛ ᱠᱟᱹᱫᱟᱹᱧ, ᱛᱷᱟᱱᱟ ᱯᱩᱞᱤᱥ ᱠᱟᱹᱫᱟᱹᱧ, ᱠᱳᱨᱴ ᱠᱟᱪᱷᱟᱹᱨᱤ ᱠᱟᱹᱫᱟᱹᱧ, ᱛᱚᱵᱩ ᱨᱮᱦᱚᱸ ᱚᱲᱟᱜ ᱵᱟᱹᱧ ᱵᱚᱞᱚ ᱫᱟᱲᱮᱭᱟᱜ ᱠᱟᱱᱟ᱾ SP, DM ᱟᱨ ᱦᱩᱭᱩᱜ ᱠᱟᱱᱟ BDO, ᱡᱷᱚᱛᱚᱧ ᱮᱢ ᱠᱟᱜ ᱠᱚᱣᱟ᱾ ᱛᱚᱵᱩ ᱨᱮᱦᱚᱸ ᱟᱞᱮ ᱫᱚᱞᱮ ᱟᱸᱡᱚᱢ ᱠᱟᱫᱟ ᱛᱚ, ᱟᱢ ᱫᱚ ᱢᱟᱱᱮ ᱛᱮᱦᱮᱧ ᱫᱚ ᱱᱚᱰᱮ ᱤᱭᱟᱹ ᱦᱩᱭ ᱞᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱤᱫᱴᱮᱱ ᱪᱮᱫ ᱢᱤᱫᱴᱮᱱ ᱢᱤᱫᱩᱱ ᱦᱩᱭ ᱞᱮᱱᱟ᱾ ᱦᱮᱸ᱾ ᱟᱨ ᱱᱚᱰᱮᱢ ᱦᱮᱡ ᱞᱮᱱᱟ᱾ ᱦᱮᱸ᱾ ᱱᱚᱰᱮ ᱫᱚ ᱚᱠᱚᱭ ᱴᱷᱮᱡ ᱟᱢ ᱪᱮᱫ ᱞᱟᱹᱞᱟᱹᱭᱮᱢ ᱦᱮᱡ ᱞᱮᱱᱟ? ᱤᱧ ᱫᱚ ᱵᱟᱫᱚᱞ ᱠᱤᱥᱠᱩ ᱴᱷᱮᱡ᱾ ᱚ, ᱯᱚᱱᱚᱛ ᱯᱟᱨᱜᱟᱱᱟ ᱵᱟᱫᱚᱞ ᱠᱤᱥᱠᱩ ᱴᱷᱮᱡ ᱮᱢ ᱦᱮᱡ ᱞᱮᱱᱟ? ᱦᱮᱸ᱾ ᱟᱨ ᱪᱮᱫ ᱮᱢ ᱢᱮᱛᱟ ᱫᱮᱭᱟ? ᱟᱫᱚ ᱪᱤᱴᱷᱤ ᱚᱞ ᱠᱟᱛᱮᱧ ᱮᱢ ᱦᱚᱴᱚ ᱠᱟᱣᱫᱮᱭᱟ᱾ ᱢᱟᱥᱮ ᱪᱮᱫ ᱪᱤᱴᱷᱤᱢ ᱮᱢ ᱠᱟᱣᱫᱮᱭᱟ ᱚᱱᱟ ᱩᱫᱩᱜ ᱦᱚᱸᱜᱼᱚᱭ᱾ ᱪᱤᱴᱷᱤ? ᱦᱚᱸᱜᱼᱚ ᱱᱚᱣᱟ ᱪᱤᱴᱷᱤᱧ ᱤᱭᱟᱹ ᱮᱢ ᱠᱟᱣᱫᱮᱭᱟ᱾ ᱟᱫᱚ ᱱᱚᱣᱟ ᱪᱤᱴᱷᱤ ᱦᱟᱛᱟᱣ ᱠᱮᱫ ᱛᱟᱢᱟᱭ? ᱦᱟᱛᱟᱣ ᱠᱟᱫᱟᱭ᱾ ᱢᱟᱱᱮ ᱟᱞᱮ ᱞᱮ ᱵᱟᱲᱟᱭᱟ ᱟᱢ ᱛᱚ ᱛᱮᱦᱮᱧ 3 ᱥᱮᱨᱢᱟ ᱞᱮᱠᱟ ᱚᱲᱟᱜ ᱠᱷᱚᱡ ᱵᱟᱹᱱᱩᱜ ᱢᱮᱭᱟ, ᱦᱮᱸ? ᱦᱮᱸ᱾ ᱛᱮᱦᱮᱧ ᱠᱟᱹᱴᱤᱡ ᱞᱟᱹᱭ ᱟᱞᱮ ᱢᱮ, ᱟᱢ ᱪᱮᱫ ᱠᱷᱟᱹᱛᱤᱨ ᱚᱲᱟᱜ ᱠᱷᱚᱡ ᱠᱚ ᱟᱢ ᱠᱚ ᱚᱲᱟᱜ ᱨᱮ ᱵᱟᱠᱚ ᱛᱟᱦᱮᱸ ᱦᱚᱪᱚᱣᱟᱢ ᱠᱟᱱᱟ? ᱪᱮᱫ ᱠᱷᱟᱹᱛᱤᱨ ᱵᱚᱞᱛᱮ ᱜᱮᱞᱮ ᱠᱷᱟᱥ ᱦᱟᱥᱟ ᱫᱚᱠᱷᱚᱞ ᱨᱮ ᱢᱮᱱᱟᱜ ᱟᱠᱟᱫᱤᱧᱟ᱾ ᱦᱮᱸ᱾ ᱫᱚᱠᱷᱚᱞ ᱨᱮ ᱢᱮᱱᱟᱜ ᱟᱠᱟᱫᱤᱧᱟ, 90 ᱥᱟᱞ ᱠᱷᱚᱱᱟᱜ ᱵᱮᱥᱤ ᱨᱮ ᱢᱮᱱᱟᱜ ᱟᱠᱟᱫᱤᱧᱟ᱾ ᱦᱮᱸ᱾ ᱠᱤᱱᱛᱩ ᱚᱱᱟ ᱦᱟᱥᱟ ᱤᱧ ᱫᱚᱠᱷᱚᱞ ᱨᱮ ᱢᱮᱱᱟᱜ ᱟᱠᱟᱫᱤᱧᱟ, ᱞᱟᱴᱟ ᱠᱚ ᱛᱟᱦᱮᱸ ᱠᱟᱱᱟ, ᱞᱟᱴᱟ ᱠᱚᱧ ᱢᱟᱜ ᱯᱷᱟᱨᱪᱟ ᱟᱠᱟᱫᱟ, ᱴᱨᱟᱠᱴᱟᱨ ᱛᱮᱧ ᱞᱮᱵᱮᱞ ᱟᱠᱟᱫᱟ᱾ ᱴᱨᱟᱠᱴᱟᱨ ᱛᱮ ᱞᱮᱵᱮᱞ ᱠᱟᱛᱮ ᱱᱤᱛᱚᱜ ᱱᱩᱱ ᱵᱚᱪᱷᱚᱨ ᱦᱩᱭ ᱠᱟᱛᱮ ᱜᱤᱫᱽᱨᱟᱹ ᱠᱤᱱ ᱦᱟᱨᱟ ᱵᱩᱨᱩᱭᱮᱱᱟ᱾ ᱦᱟᱨᱟ ᱵᱩᱨᱩ ᱠᱟᱛᱮ ᱱᱤᱛᱚᱜ ᱡᱮ ᱤᱧ ᱱᱚᱝᱠᱟ ᱵᱩᱱᱯᱚ ᱵᱷᱟᱭᱯᱚ ᱟᱨ ᱟᱛᱳ ᱦᱚᱲ ᱥᱚᱢᱮᱛ ᱤᱭᱟᱹ ᱠᱟᱛᱮ ᱤᱧ ᱠᱚ ᱫᱟᱞ ᱚᱰᱚᱝ ᱠᱟᱫᱤᱧᱟ᱾ ᱢᱟᱱᱮ ᱚᱱᱟ ᱦᱟᱥᱟ ᱡᱟᱭᱜᱟ ᱫᱚ ᱛᱟᱦᱚᱞᱮ ᱟᱢ ᱫᱚ ᱵᱟᱠᱚ ᱪᱟᱥ ᱦᱚᱪᱚᱣᱟᱢ ᱠᱟᱱᱟ? ᱵᱟᱠᱚ ᱪᱟᱥ ᱦᱚᱪᱚᱣᱟᱹᱧ ᱠᱟᱱᱟ᱾ ᱟᱨᱦᱚᱸ ᱤᱱᱟᱹ ᱨᱮᱜᱮ, ᱤᱱᱟᱹ ᱛᱟᱞᱟᱨᱮ ᱢᱮᱱᱟᱜ ᱟᱠᱟᱫᱟ, ᱫᱤᱠᱩ ᱠᱚ ᱪᱟᱥ ᱮᱫᱟ᱾ ᱟᱪᱪᱷᱟ, ᱚᱱᱟ ᱦᱟᱥᱟ ᱡᱟᱭᱜᱟ ᱟᱢ ᱡᱟᱦᱟᱸᱢ ᱠᱷᱟᱥ ᱦᱟᱥᱟ ᱡᱟᱭᱜᱟᱢ ᱪᱟᱥᱮᱫ ᱛᱟᱦᱮᱸᱫ ᱮᱢ, ᱦᱮᱸ᱾ ᱚᱱᱟ ᱦᱟᱥᱟ ᱡᱟᱭᱜᱟ ᱫᱚ ᱫᱤᱠᱩ ᱪᱟᱥ ᱦᱚᱪᱚᱭᱮᱫ ᱠᱚᱣᱟ ᱠᱚ? ᱫᱤᱠᱩ ᱠᱚ ᱪᱟᱥ ᱦᱚᱪᱚᱭᱮᱫ ᱠᱚᱣᱟ᱾ ᱟᱪᱪᱷᱟ, ᱚᱱᱟ ᱫᱤᱠᱩ ᱡᱟᱦᱟᱸ ᱦᱟᱥᱟ ᱡᱟᱭᱜᱟ ᱫᱚ ᱚᱠᱚᱭ ᱠᱚ ᱪᱟᱥ ᱦᱚᱪᱚᱭᱮᱫ ᱠᱚᱣᱟ? ᱩᱱᱠᱩ ᱫᱚ ᱱᱩᱠᱩ ᱤᱭᱟᱹ ᱦᱩᱭᱩᱜ ᱠᱟᱱᱟ ᱠᱚ, ᱠᱤᱭᱟᱹ ᱵᱩᱱᱟᱹ ᱨᱮᱱ ᱫᱤᱠᱩ ᱠᱟᱱᱟ ᱠᱚ᱾ ᱦᱮᱸ᱾ ᱚᱱᱟ ᱧᱩᱛᱩᱢ ᱛᱟᱹᱠᱤᱱ ᱥᱤᱱᱴᱟ ᱟᱨ ᱠᱷᱮᱯᱟ᱾ ᱚᱱᱟ ᱪᱟᱥ ᱦᱚᱪᱚ ᱠᱚ ᱮᱢᱚᱜ ᱠᱚᱫᱚ ᱚᱠᱚᱭ? ᱮᱢᱚᱜ ᱠᱚᱫᱚ ᱟᱫᱚ ᱚᱠᱚᱭ ᱠᱚ ᱮᱢ ᱟᱠᱟᱫᱟ, ᱪᱤᱠᱟᱹ ᱛᱮᱞᱤᱧ ᱵᱟᱲᱟᱭᱟ ᱠᱷᱟᱱ? ᱚᱠᱚᱭ ᱠᱚ ᱮᱢ ᱮᱫᱟ, ᱤᱧ ᱦᱚᱸ ᱪᱤᱠᱟᱹ ᱛᱮᱫᱚᱧ ᱵᱟᱲᱟᱭᱟ? ᱟᱹᱵᱤᱱ ᱫᱚ ᱚᱸᱰᱮ ᱵᱟᱹᱱᱩᱜ ᱵᱤᱱᱟ ᱛᱟᱦᱚᱞᱮ? ᱵᱟᱹᱱᱩᱜ ᱟᱠᱟᱫ ᱞᱤᱧᱟ, ᱪᱤᱠᱟᱹ ᱛᱮᱞᱤᱧ ᱵᱩᱡᱟ ᱟᱫᱚ? ᱟᱨ ᱛᱤᱱ ᱥᱮᱨᱢᱟ ᱵᱟᱹᱱᱩᱜ ᱵᱤᱱᱟ? ᱟᱹᱞᱤᱧ ᱫᱚ 3 ᱥᱮᱨᱢᱟ ᱫᱤᱱ ᱵᱟᱹᱱᱩᱜ ᱟᱠᱟᱫ ᱞᱤᱧᱟ᱾ 3 ᱥᱮᱨᱢᱟ ᱫᱤᱱ ᱵᱟᱹᱱᱩᱜ ᱟᱠᱟᱫ ᱵᱤᱱᱟ? ᱦᱮᱸ᱾ ᱛᱟᱦᱚᱞᱮ ᱚᱲᱟᱜ ᱠᱷᱚᱡ ᱠᱚ ᱞᱟᱜᱟ ᱟᱠᱟᱫ ᱵᱤᱱᱟ? ᱚᱲᱟᱜ ᱠᱷᱚᱱ ᱠᱚ ᱞᱟᱜᱟ ᱟᱠᱟᱫ ᱞᱤᱧᱟ᱾ ᱢᱟᱱᱮ ᱛᱟᱦᱞᱮ, ᱢᱟᱱᱮ ᱟᱹᱵᱤᱱ ᱫᱚ ᱟᱭᱳ ᱵᱟᱵᱟ ᱚᱲᱟᱜ ᱨᱮᱜᱮ ᱵᱤᱱ ᱛᱟᱦᱮᱸ ᱠᱚᱜᱼᱟ? ᱦᱮᱸ, ᱟᱭᱳ ᱵᱟᱵᱟ ᱚᱲᱟᱜ ᱨᱮᱜᱮᱧ ᱛᱟᱦᱮᱸ ᱠᱚᱜᱼᱟ᱾ ᱟᱨ ᱟᱹᱞᱤᱧ ᱫᱚ ᱟᱹᱞᱤᱧ ᱛᱮᱜᱮ ᱞᱤᱧ ᱦᱤᱨᱞᱟᱹ ᱟᱠᱟᱱᱟ᱾ ᱦᱮᱸ᱾ ᱦᱤᱨᱞᱟᱹ ᱠᱟᱛᱮ ᱟᱫᱚ ᱟᱭᱳ ᱵᱟᱵᱟ ᱚᱲᱟᱜ ᱨᱮᱜᱮ ᱵᱟᱵᱟᱭ ᱫᱚᱦᱚ ᱠᱮᱫ ᱞᱤᱧᱟ᱾ ᱫᱚᱦᱚ ᱠᱟᱛᱮ ᱜᱮ ᱚᱱᱟ ᱦᱟᱥᱟ ᱫᱚᱭ ᱮᱢ ᱠᱟᱜ ᱞᱤᱧᱟ᱾ ᱟᱨᱦᱚᱸ CPM ᱟᱜ ᱡᱚᱠᱷᱚᱱ ᱚᱱᱟ ᱯᱟᱴᱴᱟ ᱠᱚ ᱮᱢᱟᱫ ᱠᱚᱣᱟ, ᱠᱷᱟᱥ ᱯᱚᱞᱚᱴ ᱯᱟᱴᱴᱟ ᱠᱚ ᱮᱢᱟᱫ ᱠᱚᱣᱟ, ᱛᱚᱠᱷᱚᱱ ᱟᱹᱞᱤᱧ ᱟᱨᱦᱚᱸ ᱠᱚ ᱪᱤᱠᱟᱹ ᱠᱮᱫᱟ, ᱥᱚᱝ ᱠᱚ ᱥᱮᱱ ᱞᱮᱱᱟ᱾ ᱫᱟᱫᱟ ᱛᱟᱹᱠᱤᱱ ᱯᱮ ᱵᱚᱭᱦᱟ ᱜᱮᱠᱚ ᱛᱟᱦᱮᱸ ᱠᱟᱱᱟ᱾ ᱟᱨ ᱩᱱᱨᱮ ᱢᱟᱱᱮ ᱡᱟᱦᱟᱸ ᱠᱚ ᱮᱢ ᱠᱟᱜ ᱞᱤᱧᱟ, ᱟᱫᱚ ᱩᱱᱨᱮ ᱱᱟᱜ ᱠᱷᱟᱱ ᱟᱹᱞᱤᱧ ᱟᱵᱮᱫᱚᱱ ᱞᱤᱧ ᱮᱢ ᱠᱟᱫᱟ RI ᱨᱮ, ᱚᱸᱰᱮ ᱞᱤᱧ ᱮᱢ ᱠᱟᱫᱟ᱾ ᱮᱠᱷᱚᱱ ᱯᱟᱴᱴᱟ ᱫᱚ ᱵᱟᱹᱞᱤᱧ ᱧᱟᱢ ᱠᱟᱫᱟ ᱮᱠᱷᱟᱱ᱾ ᱚ, ᱢᱟᱱᱮ ᱛᱟᱦᱞᱮ ᱚᱱᱟ ᱡᱟᱦᱟᱸ ᱠᱷᱟᱥ ᱡᱟᱭᱜᱟ ᱥᱮ ᱯᱟᱴᱴᱟ ᱡᱟᱭᱜᱟ ᱨᱮ ᱟᱹᱵᱤᱱ ᱦᱟᱸᱜ ᱢᱮᱱᱟᱜ ᱵᱤᱱᱟ, ᱠᱷᱟᱥ ᱡᱟᱭᱜᱟ ᱡᱟᱦᱟᱸ ᱫᱚᱠᱷᱚᱞ ᱠᱟᱛᱮ ᱢᱮᱱᱟᱜ ᱵᱤᱱᱟ, ᱦᱮᱸ᱾ ᱚᱱᱟ ᱞᱟᱹᱜᱤᱫ ᱯᱟᱴᱴᱟ ᱞᱟᱹᱜᱤᱫ ᱫᱚᱵᱤᱱ ᱫᱚᱨᱠᱷᱟᱥᱛᱚ ᱟᱠᱟᱫᱟ? ᱦᱮᱸ, ᱫᱚᱨᱠᱷᱟᱥᱛᱚ ᱟᱠᱟᱫᱟᱞᱤᱧ᱾ ᱟᱪᱪᱷᱟ, ᱛᱟᱦᱞᱮ ᱱᱤᱭᱟᱹ ᱵᱟᱞᱮ ᱵᱩᱡᱽ ᱫᱟᱲᱮ ᱠᱟᱫᱟ, ᱟᱹᱵᱤᱱ ᱚᱱᱟ ᱟᱹᱛᱩ ᱠᱷᱚᱡ ᱚᱠᱚᱭ ᱠᱚ ᱞᱟᱜᱟᱭᱮᱫ ᱵᱤᱱᱟ? ᱟᱛᱳ ᱠᱷᱚᱱ ᱫᱚᱠᱚ ᱞᱟᱜᱟᱭᱮᱫ ᱞᱤᱧᱟ ᱵᱩᱱᱯᱚ, ᱵᱷᱟᱭᱯᱚ, ᱟᱛᱳ ᱦᱚᱲ, ᱟᱨ ᱦᱩᱭᱩᱜ ᱠᱟᱱᱟ ᱟᱹᱞᱤᱧ ᱨᱮᱱ ᱵᱚᱠᱚ ᱵᱚᱭᱦᱟ ᱵᱟᱨᱭᱟ᱾ ᱟᱨ ᱚᱱᱠᱟ ᱟᱹᱵᱤᱱ ᱨᱮᱱ ᱵᱷᱟᱭᱯᱚ, ᱵᱚᱱᱯᱚ, ᱩᱱᱠᱩᱣᱟᱜ ᱧᱩᱛᱩᱢ ᱪᱮᱫ? ᱥᱩᱱᱤᱞ ᱦᱟᱸᱥᱫᱟ᱾ ᱦᱮᱸ᱾ ᱟᱨ ᱠᱷᱚᱠᱚᱱ ᱦᱟᱸᱥᱫᱟ᱾ ᱟᱪᱪᱷᱟ, ᱚᱱᱟ ᱟᱹᱛᱩ ᱨᱮᱱ ᱢᱟᱹᱡᱷᱤ ᱠᱚ ᱠᱤ ᱵᱟᱹᱱᱩᱜ ᱠᱚᱣᱟ? ᱩᱱᱠᱩ ᱪᱮᱫ ᱠᱚ ᱢᱮᱱ ᱮᱫᱟ? ᱢᱟᱹᱡᱷᱤ ᱠᱚ ᱡᱚᱠᱷᱚᱱ ᱟᱹᱞᱤᱧ ᱵᱩᱱᱯᱚ ᱥᱟᱶ ᱞᱤᱧ ᱠᱷᱟᱹᱯᱟᱹᱨᱤ ᱠᱟᱹᱣᱡᱟᱹᱭᱮᱱᱟ, ᱦᱮᱸ᱾ ᱡᱚᱠᱷᱚᱱ ᱟᱡ ᱮ ᱠᱷᱩᱱᱴᱤ ᱵᱤᱫ ᱠᱮᱫᱟ ᱟᱹᱞᱤᱧ ᱵᱟᱝ ᱞᱟᱹᱭ ᱠᱟᱛᱮ, ᱦᱮᱸ᱾ ᱟᱫᱚ ᱚᱱᱟ ᱡᱚᱠᱷᱚᱱ ᱠᱷᱩᱱᱴᱤ ᱵᱤᱫ ᱠᱮᱫᱟ, ᱟᱹᱞᱤᱧ ᱫᱚ ᱢᱟᱴᱷ ᱨᱮᱞᱤᱧ ᱛᱟᱦᱮᱸ ᱠᱟᱱᱟ, ᱜᱤᱫᱽᱨᱟᱹ ᱠᱚ, ᱟᱹᱞᱤᱧ ᱵᱟᱹᱵᱩᱭ ᱯᱷᱳᱱ ᱠᱟᱜ ᱞᱤᱧᱟ, ᱯᱷᱳᱱ ᱠᱟᱛᱮ ᱚᱲᱟᱜ ᱞᱤᱧ ᱦᱮᱡ ᱟᱠᱟᱱᱟ᱾ ᱟᱫᱚᱧ ᱢᱮᱛᱟᱭ ᱠᱟᱱᱟ, "ᱮ ᱥᱩᱱᱤᱞ, ᱪᱮᱫᱟᱜ ᱠᱷᱩᱱᱴᱤᱢ ᱵᱤᱫ ᱮᱫᱟ?" ᱞᱟᱹᱭᱫᱟᱭ, "ᱦᱮᱸ, ᱚᱲᱟᱜ ᱤᱧ ᱵᱮᱱᱟᱣ ᱞᱟᱹᱜᱤᱫ᱾" "ᱪᱮᱫᱟᱜ ᱮᱢ ᱵᱮᱱᱟᱣᱟ?" ᱞᱟᱹᱭᱫᱟᱭ, "ᱦᱮᱸ, ᱚᱲᱟᱜ ᱤᱧ ᱵᱮᱱᱟᱣ ᱞᱟᱹᱜᱤᱫ, ᱱᱚᱰᱮ ᱞᱮ ᱦᱟᱺᱰᱤ ᱫᱚᱠᱟᱱ ᱞᱮ ᱵᱷᱩᱲᱤ ᱞᱟᱹᱜᱤᱫ᱾" ᱟᱫᱚ ᱦᱟᱺᱰᱤ ᱫᱚᱠᱟᱱ ᱯᱮ ᱵᱷᱩᱲᱤᱭᱟ, ᱯᱟᱹᱣᱨᱟᱹ ᱫᱚᱠᱟᱱ ᱯᱮ ᱵᱷᱩᱲᱤᱭᱟ, ᱠᱤᱱᱛᱩ ᱠᱷᱟᱥ ᱡᱟᱭᱜᱟ ᱠᱟᱱᱟ, ᱤᱧ ᱫᱚ ᱵᱟᱵᱟᱭ ᱮᱢ ᱠᱟᱣᱫᱤᱧᱟ, ᱤᱧ ᱫᱚ ᱱᱚᱣᱟ ᱡᱟᱭᱜᱟ ᱫᱚ ᱵᱟᱹᱧ ᱮᱢᱚᱜ ᱜᱮᱭᱟ᱾ ᱟᱫᱚ ᱡᱚᱠᱷᱚᱱ ᱜᱮ ᱵᱟᱹᱧ ᱮᱢ ᱞᱮᱫᱟ, ᱛᱚᱠᱷᱚᱱ ᱟᱫᱚ ᱠᱷᱩᱵ ᱠᱷᱟᱹᱯᱟᱹᱨᱤ ᱠᱟᱹᱣᱡᱟᱹ ᱦᱩᱭᱱᱟ᱾ ᱯᱮ ᱫᱚᱯᱷᱟ ᱠᱚ ᱫᱩᱲᱩᱵ ᱟᱠᱟᱱᱟ᱾ ᱛᱚᱠᱷᱚᱱ ᱡᱮ ᱦᱤᱞᱳᱜ ᱞᱤᱧ ᱠᱷᱟᱹᱯᱟᱹᱨᱤᱜᱼᱟ, ᱮᱱᱦᱤᱞᱳᱜ ᱵᱟᱨ ᱯᱟᱲᱟ ᱢᱟᱹᱡᱷᱤ ᱠᱤᱱ ᱡᱟᱣᱨᱟ ᱞᱮᱱᱟ᱾ ᱥᱩᱢᱵᱩ ᱢᱟᱹᱡᱷᱤ ᱫᱩᱲᱩᱵ ᱞᱮᱱᱟᱭ, ᱟᱨ ᱥᱩᱢᱵᱩ ᱢᱟᱹᱡᱷᱤ ᱫᱚ ᱵᱟᱝ ᱠᱟᱱᱟᱭ, ᱢᱟᱹᱡᱷᱤ ᱞᱮᱠᱟᱛᱮ ᱟᱡ ᱮ ᱦᱮᱡ ᱞᱮᱱᱟ᱾ ᱠᱤᱱᱛᱩ ᱟᱨ ᱩᱱᱤ ᱡᱟᱦᱟᱸ ᱥᱤᱵᱩ ᱦᱮᱢᱵᱨᱚᱢ, ᱩᱱᱨᱮ ᱠᱩᱞᱤ ᱠᱤᱫᱤᱧᱟ, ᱱᱩᱭ ᱜᱩᱡᱟᱹ ᱦᱮᱢᱵᱨᱚᱢᱚᱜ ᱟᱭ ᱡᱟᱹᱱᱤᱡ, ᱢᱚᱱᱮ ᱦᱩᱭᱩᱜ ᱠᱟᱱᱟ, ᱜᱚᱰᱮᱛ ᱠᱟᱱᱟᱭ᱾ ᱩᱱᱤ ᱱᱟᱜ ᱠᱷᱟᱱ ᱧᱤᱫᱟᱹ ᱵᱮᱲᱟᱭ ᱪᱟᱞᱟᱣ ᱠᱟᱱᱟ ᱟᱹᱞᱤᱧ ᱴᱷᱮᱱ 8ᱴᱟ ᱥᱚᱢᱚᱭ᱾ ᱪᱟᱞᱟᱣ ᱠᱟᱱᱟ, ᱤᱧᱮ ᱠᱩᱞᱤᱧ ᱠᱟᱱᱟ, ᱞᱟᱹᱭᱫᱟ, "ᱮ ᱫᱤᱫᱤ, ᱫᱟᱠᱟ ᱯᱮ ᱡᱚᱢ ᱠᱮᱫᱟ?" ᱟᱫᱚᱧ ᱞᱟᱹᱭᱫᱟ, "ᱫᱟᱠᱟ ᱫᱚ ᱟᱹᱣᱨᱤ ᱞᱮ ᱡᱚᱢᱟ, ᱫᱟᱠᱟ ᱡᱚᱢ ᱠᱟᱛᱮ ᱦᱟᱸᱜ ᱞᱮ ᱜᱤᱛᱤᱡ ᱞᱟᱹᱜᱤᱫ ᱟᱨᱠᱤ, ᱚᱱᱟ ᱫᱟᱠᱟ ᱠᱚᱞᱮ ᱞᱚ ᱵᱟᱲᱟ ᱟᱠᱟᱫᱟ᱾ ᱛᱚᱵᱮ ᱦᱩᱰᱤᱧ ᱫᱟᱫᱟ ᱴᱷᱮᱡ ᱥᱩᱱᱤᱞ ᱥᱟᱶ ᱪᱮᱫ ᱮᱢ ᱠᱷᱟᱹᱯᱟᱹᱨᱤ ᱠᱟᱱᱟ? ᱦᱩᱰᱤᱧ ᱫᱟᱫᱟ ᱚᱲᱟᱜ ᱦᱤᱡᱩᱜ ᱢᱮ ᱫᱮᱞᱟ᱾" ᱟᱫᱚᱧ ᱞᱟᱹᱭᱫᱟ, "ᱪᱮᱫᱟᱜ? ᱪᱮᱫ ᱵᱤᱱ ᱠᱷᱟᱹᱯᱟᱹᱨᱤ ᱠᱟᱱᱟ?" "ᱚᱱᱟ ᱯᱷᱟᱭᱥᱟᱞᱟ ᱞᱮ ᱦᱮᱡ ᱟᱠᱟᱱᱟ᱾" "ᱛᱟᱦᱚᱞᱮ ᱤᱧ ᱫᱚᱧ ᱪᱟᱞᱟᱣ ᱫᱟᱲᱮᱭᱟᱜᱼᱟ, ᱤᱧ ᱢᱟ ᱛᱚ ᱵᱟᱭ ᱥᱮᱱ ᱫᱟᱲᱮᱭᱟᱜᱼᱟ, ᱵᱩᱲᱦᱤ ᱜᱮᱭᱟ, ᱠᱟᱹᱲᱤ ᱜᱮᱭᱟ, ᱩᱱᱤ ᱛᱚ ᱵᱟᱭ ᱥᱮᱱ ᱫᱟᱲᱮᱭᱟᱜᱼᱟ᱾ ᱛᱟᱦᱚᱞᱮ ᱟᱢᱟᱜ ᱨᱟᱪᱟᱨᱮ ᱯᱟᱹᱴᱭᱟᱹ ᱟᱴᱮᱫ ᱢᱮ ᱢᱟ᱾" ᱤᱧᱟᱹᱜ ᱨᱟᱪᱟᱨᱮ ᱯᱟᱹᱴᱭᱟᱹᱧ ᱟᱴᱮᱫ ᱠᱮᱫᱟ᱾ ᱯᱟᱹᱴᱭᱟᱹ ᱟᱴᱮᱫ ᱠᱟᱛᱮ ᱫᱩᱲᱩᱵ ᱮᱱᱟ ᱠᱚ, ᱵᱟᱨ ᱯᱟᱲᱟ ᱢᱟᱹᱡᱷᱤ ᱜᱮᱠᱚ ᱫᱩᱲᱩᱵ ᱮᱱᱟ᱾ ᱫᱩᱲᱩᱵ ᱮᱱ ᱛᱮᱠᱚ ᱛᱚᱠᱷᱚᱱ ᱠᱚ ᱞᱟᱹᱭ ᱠᱮᱫᱟ, ᱡᱮ, "ᱛᱟᱦᱚᱞᱮ ᱢᱟ ᱥᱩᱱᱤᱞ ᱵᱟᱹᱵᱩ, ᱞᱟᱹᱭ ᱛᱟᱢ, ᱟᱢ ᱢᱟᱹᱥᱤ ᱥᱟᱶ ᱪᱮᱫ ᱮᱢ ᱠᱷᱟᱹᱯᱟᱹᱨᱤ ᱠᱟᱱᱟ?" ᱩᱱᱨᱮ ᱞᱟᱹᱭ ᱠᱮᱫᱟᱭ, ᱞᱟᱹᱭᱫᱟ, "ᱤᱭᱟᱹ, ᱱᱚᱰᱮ ᱤᱧ ᱚᱲᱟᱜ ᱤᱧ ᱵᱮᱱᱟᱣ ᱞᱟᱹᱜᱤᱫ, ᱳᱭ ᱢᱟᱹᱥᱤ ᱚᱲᱟᱜ ᱵᱟᱭ ᱵᱮᱱᱟᱣ ᱦᱚᱪᱚᱧ ᱠᱟᱱᱟ, ᱠᱷᱩᱱᱴᱤᱧ ᱵᱤᱫ ᱞᱮᱫᱟ, ᱠᱷᱩᱱᱴᱤ ᱩᱯᱲᱟᱹᱣ ᱜᱤᱰᱤᱭᱮᱫ ᱛᱤᱧᱟ᱾ ᱟᱨ ᱩᱱᱨᱮ ᱤᱧ ᱫᱷᱟᱠᱞᱟ ᱫᱷᱤᱠᱞᱤ ᱠᱟᱱᱟ, ᱟᱡᱟᱜ ᱴᱟᱸᱜᱟᱧ ᱩᱭᱩᱜ ᱠᱟᱫᱮᱭᱟ, ᱤᱧ ᱦᱚᱸᱭ ᱪᱮᱴᱟᱜ ᱟᱠᱟᱫᱤᱧᱟ᱾" ᱤᱱᱟᱹ ᱠᱟᱛᱮ ᱜᱮ ᱟᱫᱚ ᱪᱟᱵᱟᱭᱮᱱ ᱛᱟᱢᱟ? ᱞᱟᱹᱭᱫᱟ, "ᱦᱮᱸ, ᱪᱟᱵᱟᱭᱮᱱ ᱛᱤᱧᱟ᱾" "ᱛᱟᱦᱚᱞᱮ ᱢᱟᱭᱟ ᱠᱷᱚᱠᱚᱱ, ᱞᱟᱹᱭ ᱛᱟᱢ᱾" ᱩᱱᱤ ᱞᱟᱹᱭ ᱠᱮᱫᱟ, "ᱤᱧ ᱫᱚ ᱵᱟᱹᱧ, ᱤᱧ ᱫᱚ ᱫᱟᱫᱟ ᱡᱟᱭ ᱞᱟᱹᱭ ᱠᱮᱫᱟ, ᱤᱱᱟᱹ ᱜᱮ ᱦᱩᱭᱩᱜᱼᱟ᱾" "ᱟᱪᱪᱷᱟ, ᱛᱟᱦᱚᱞᱮ ᱢᱟ ᱢᱟᱹᱭ, ᱟᱢ ᱞᱟᱹᱭ ᱛᱟᱢ ᱢᱟ᱾" ᱤᱧᱮ ᱠᱩᱞᱤ ᱠᱤᱫᱤᱧᱟ, ᱤᱧ ᱫᱩᱧ ᱞᱟᱹᱭᱫᱟ, "ᱤᱧ ᱫᱚ ᱱᱩᱱ ᱡᱟᱭᱜᱟ, ᱱᱩᱱ ᱥᱮᱨᱢᱟ ᱛᱟᱦᱮᱸ ᱠᱟᱛᱮ ᱤᱧ ᱫᱚ ᱱᱚᱣᱟ ᱡᱟᱭᱜᱟ ᱨᱮᱫᱚ ᱤᱧ ᱫᱚ ᱵᱟᱹᱧ ᱟᱲᱟᱜ ᱫᱟᱲᱮᱭᱟᱜᱼᱟ, ᱤᱧ ᱫᱚ ᱤᱧ ᱵᱟᱵᱟᱭ ᱮᱢ ᱠᱟᱣᱫᱤᱧᱟ, ᱱᱚᱣᱟ ᱡᱟᱭᱜᱟ ᱫᱚ ᱵᱟᱹᱧ ᱮᱢ ᱫᱟᱲᱮᱭᱟᱜᱼᱟ, ᱠᱤᱱᱛᱩ ᱤᱧᱟᱹᱜ ᱱᱚᱣᱟ ᱨᱮᱱᱟᱜ TC ᱢᱮᱱᱟᱜ ᱟᱠᱟᱫ ᱛᱤᱧᱟ᱾ CPM ᱨᱮ ᱡᱚᱠᱷᱚᱱ ᱠᱚ ᱯᱟᱴᱴᱟ ᱠᱮᱫᱟ ᱥᱮ, ᱛᱚᱠᱷᱚᱱ ᱤᱧ ᱠᱷᱟᱥ ᱯᱞᱚᱴ ᱯᱟᱴᱴᱟ ᱵᱟᱠᱚ ᱮᱢ ᱫᱟᱲᱮ ᱠᱟᱣᱫᱤᱧᱟ, ᱤᱭᱟᱹ ᱠᱚ ᱮᱢ ᱠᱟᱣᱫᱤᱧᱟ, TC ᱠᱚ ᱮᱢ ᱠᱟᱣᱫᱤᱧᱟ᱾" ᱟᱫᱚ ᱩᱱᱨᱮ ᱵᱟᱹᱱᱤᱭᱟᱹ ᱥᱩᱞᱤ ᱱᱤᱪᱤᱱᱫᱤᱯᱩᱨ ᱢᱟᱹᱡᱷᱤ ᱞᱟᱹᱭ ᱠᱮᱫᱟᱭ ᱡᱮ, ᱥᱤᱵᱩ ᱦᱮᱢᱵᱨᱚᱢ ᱞᱟᱹᱭᱫᱟᱭ, "ᱱᱚᱝᱠᱟᱱ ᱡᱟᱭᱜᱟ ᱫᱚ ᱜᱟᱫᱟ ᱦᱚᱲᱟᱜ, ᱱᱚᱝᱠᱟᱱ TC ᱫᱚ ᱜᱟᱫᱟ ᱦᱚᱲᱟᱜ ᱢᱮᱱᱟᱜᱼᱟ, ᱤᱧᱟᱹᱜ ᱦᱚᱸ ᱢᱮᱱᱟᱜ ᱛᱤᱧᱟ ᱱᱚᱝᱠᱟᱱ TC᱾ ᱪᱚᱞᱚ ᱵᱮᱨᱮᱫ ᱠᱟᱛᱮ ᱵᱚᱱ ᱫᱟᱹᱲᱟ ᱪᱚ᱾" ᱵᱮᱨᱮᱫ ᱮᱱ ᱛᱮᱠᱚ ᱛᱟᱲᱟᱢ ᱠᱮᱫᱟ᱾ ᱟᱨᱦᱚᱸ ᱟᱠᱚ ᱴᱷᱮᱱᱤᱧ ᱪᱟᱞᱟᱣᱮᱱᱟ, ᱡᱟᱪᱟᱭ ᱠᱟᱛᱮᱧ ᱪᱟᱞᱟᱣᱮᱱᱟ, ᱡᱟᱪᱟᱭ ᱨᱮ ᱤᱧ ᱱᱚᱰᱮ ᱞᱟᱹᱭᱫᱟ, "ᱟᱢ ᱫᱚ ᱪᱤᱞᱤ ᱠᱟᱱᱟᱢ? ᱟᱞᱮ ᱫᱚ ᱟᱢ ᱫᱚ ᱵᱟᱞᱮ ᱧᱮᱞ ᱛᱟᱢᱟ᱾" ᱵᱟᱠᱚ ᱧᱮᱞ ᱞᱮᱫ ᱛᱤᱧ ᱠᱷᱟᱱ ᱟᱫᱚ ᱤᱧ ᱦᱚᱸ ᱴᱚᱞᱟ ᱯᱟᱲᱟ ᱢᱟᱹᱡᱷᱤᱧ ᱞᱟᱹᱭᱟᱫ ᱠᱚ ᱛᱟᱦᱮᱸᱫ᱾ ᱥᱟᱛᱴᱤ ᱢᱟᱹᱡᱷᱤ ᱛᱟᱲᱟᱢ ᱛᱮᱧ ᱪᱟᱞᱟᱣ ᱟᱠᱟᱱᱟ, ᱤᱭᱟᱹ ᱞᱟᱹᱭ ᱠᱟᱜ ᱠᱚᱣᱟᱹᱧ ᱥᱟᱛᱴᱤ ᱢᱟᱹᱡᱷᱤ᱾ ᱥᱟᱛᱴᱤ ᱢᱟᱹᱡᱷᱤ ᱠᱚ ᱞᱟᱹᱭ ᱠᱮᱫᱟ, "ᱦᱮᱸ, ᱛᱟᱦᱚᱞᱮ ᱫᱩᱲᱩᱵ ᱟᱞᱮ᱾" ᱵᱟᱨᱭᱟ ᱢᱟᱹᱡᱷᱤ, ᱢᱤᱫᱴᱟᱝ ᱢᱟᱹᱡᱷᱤ ᱦᱮᱡ ᱞᱮᱱᱟ, ᱟᱨ ᱠᱤᱪᱷᱩ ᱢᱟᱹᱡᱷᱤ ᱵᱟᱠᱚ ᱦᱮᱡ ᱞᱮᱱᱟ᱾ ᱠᱚᱨᱚᱢ ᱥᱩᱨ ᱨᱤᱱᱤᱡ ᱢᱟᱹᱡᱷᱤ ᱫᱚᱭ ᱦᱮᱡ ᱞᱮᱱᱟ᱾ ᱤᱱᱠᱟᱹ ᱠᱟᱛᱮ ᱜᱮ ᱟᱫᱚ ᱡᱚᱠᱷᱚᱱ ᱵᱟᱠᱚ ᱧᱮᱞᱮᱫ ᱛᱤᱧ ᱛᱟᱦᱮᱸᱫ᱾ ᱞᱟᱹᱭ ᱵᱩᱡᱷᱟᱹᱣ ᱞᱮ, ᱟᱹᱰᱤ ᱜᱟᱱ ᱜᱮ ᱢᱮᱱ ᱠᱮᱫᱼᱟ, ᱛᱟᱦᱚᱞᱮ ᱢᱟᱱᱮ ᱟᱹᱛᱩ ᱨᱤᱱᱤᱡ ᱢᱟᱹᱡᱷᱤ ᱡᱟᱦᱟᱸᱭ, ᱩᱱᱤ ᱢᱟ ᱵᱟᱭ ᱧᱮᱞ ᱞᱮᱫ ᱛᱟᱵᱤᱱ, ᱛᱟᱦᱚᱞᱮ ᱮᱱᱠᱷᱟᱱ ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚᱣᱟ, ᱩᱱᱠᱩ ᱠᱚ ᱴᱷᱮᱱ ᱵᱤᱱ ᱞᱟᱹᱭ ᱞᱮᱫᱟ? ᱦᱮᱸ, ᱞᱟᱹᱭ ᱠᱟᱫᱟᱞᱤᱧ᱾ ᱚᱠᱟ ᱠᱚᱨᱮ ᱚᱱᱟ ᱵᱤᱱ ᱞᱟᱹᱭ ᱠᱟᱫᱟ? ᱢᱟᱹᱡᱷᱤ ᱯᱟᱨᱜᱟᱱᱟ ᱴᱷᱮᱱ ᱞᱤᱧ ᱞᱟᱹᱭ ᱠᱟᱫᱟ, ᱵᱚᱞᱛᱮ ᱜᱮᱞᱮ ᱯᱤᱲ ᱞᱤᱧ ᱞᱟᱹᱭ ᱠᱟᱣᱫᱮᱭᱟ, ᱯᱤᱲ ᱞᱤᱧ ᱪᱤᱴᱷᱤ ᱠᱟᱣᱫᱮᱭᱟ, ᱢᱩᱞᱩᱠ ᱞᱤᱧ ᱪᱤᱴᱷᱤ ᱠᱟᱣᱫᱮᱭᱟ, ᱢᱩᱞᱩᱠ ᱞᱤᱧ ᱪᱤᱴᱷᱤ ᱠᱟᱣᱫᱮᱭᱟ, ᱛᱟᱨᱯᱚᱨᱮ ᱱᱩᱭ ᱛᱚᱞᱞᱟᱴ ᱞᱤᱧ ᱪᱤᱴᱷᱤ ᱠᱟᱣᱫᱮᱭᱟ᱾ ᱛᱚᱞᱞᱟᱴ ᱪᱤᱴᱷᱤ ᱠᱟᱛᱮ ᱠᱩᱞᱟᱹᱡᱷᱟᱱᱟ ᱞᱤᱧ ᱞᱟᱹᱭ ᱠᱟᱜ ᱠᱚᱣᱟ, ᱠᱩᱞᱟᱹᱡᱷᱟᱱᱟ ᱠᱚ ᱞᱟᱹᱭ ᱫᱟ ᱛᱚᱞᱞᱟᱴ ᱴᱷᱮᱱ ᱜᱮ ᱪᱟᱞᱟᱜ ᱢᱮ᱾ ᱚ, ᱛᱟᱦᱚᱞᱮ ᱟᱢ ᱢᱤᱫ ᱟᱭᱳ ᱦᱚᱲ ᱠᱟᱱᱟᱢ, ᱟᱢᱟᱜ ᱟᱭᱳ ᱦᱚᱲᱟᱜ ᱡᱟᱦᱟᱸ ᱞᱮᱠᱟ ᱟᱱᱟᱴ ᱟᱢ ᱴᱷᱮᱱ ᱦᱟᱸᱜ ᱱᱚᱝᱠᱟ, ᱚᱱᱟ ᱠᱷᱟᱹᱛᱤᱨ ᱟᱢ ᱯᱷᱩᱞᱟᱹ ᱡᱷᱟᱱᱚ ᱛᱤᱨᱞᱟᱹ ᱜᱟᱶᱛᱟ ᱦᱚᱸᱢ ᱢᱮᱱ ᱠᱟᱜ ᱠᱚᱣᱟ᱾ ᱯᱷᱩᱞᱟᱹ ᱡᱷᱟᱱᱚ ᱛᱤᱨᱞᱟᱹ ᱜᱟᱶᱛᱟ ᱟᱢ ᱪᱮᱫ ᱠᱚ ᱢᱮᱛᱟᱫ ᱢᱮᱭᱟ? ᱩᱱᱠᱩ ᱠᱚ ᱞᱟᱹᱭ ᱫᱟ, "ᱟᱞᱮ ᱫᱚ ᱦᱚᱦᱚ ᱫᱟᱲᱮ ᱠᱮᱭᱟᱞᱮ, ᱟᱢ ᱫᱚ ᱤᱭᱟᱹ ᱛᱚᱞᱞᱟᱴ ᱴᱷᱮᱡ ᱪᱟᱞᱟᱜ ᱢᱮ᱾" ᱚ, ᱯᱷᱩᱞᱟᱹ ᱡᱷᱟᱱᱚ ᱛᱤᱨᱞᱟᱹ ᱜᱟᱶᱛᱟ ᱫᱚ ᱚᱠᱚᱭ ᱴᱷᱮᱡ ᱟᱢᱮᱢ ᱪᱟᱞᱟᱣ ᱞᱮᱱᱟ? ᱪᱟᱞᱟᱣ ᱞᱮᱱᱟᱹᱧ ᱫᱚ ᱡᱚᱥᱱᱟ ᱢᱟᱱᱰᱤ ᱴᱷᱮᱡ, ᱤᱭᱟᱹ ᱡᱚᱥᱱᱟ ᱴᱩᱰᱩ᱾ ᱴᱩᱰᱩ ᱟᱭ᱾ ᱟᱪᱪᱷᱟ᱾ ᱟᱫᱚ ᱩᱱᱤ ᱴᱷᱮᱱᱤᱧ ᱪᱟᱞᱟᱣ ᱞᱮᱱᱟ, ᱡᱚᱥᱱᱟ ᱴᱩᱰᱩᱭ ᱞᱟᱹᱭ ᱠᱮᱫᱟ, ᱞᱟᱹᱭ ᱫᱟ, "ᱟᱞᱮ ᱛᱚ ᱱᱟᱜ ᱠᱷᱟᱱ ᱟᱞᱮ ᱫᱚ ᱵᱟᱠᱚ ᱦᱚᱦᱚ ᱟᱞᱮ ᱠᱷᱟᱱ, ᱟᱨ ᱟᱞᱮ ᱫᱚ ᱤᱱᱟᱹ ᱡᱟᱭᱜᱟ ᱪᱤᱠᱟᱹ ᱛᱮᱞᱮ ᱪᱟᱞᱟᱜᱼᱟ? ᱟᱞᱮ ᱛᱚ ᱦᱟᱸᱜ ᱠᱷᱟᱱ ᱵᱷᱚᱸᱡᱽ ᱠᱟᱱᱟᱞᱮ, ᱟᱨ ᱱᱩᱠᱩ ᱢᱮᱱᱟᱜ ᱟᱠᱟᱫ ᱠᱚᱣᱟ, ᱛᱟᱦᱚᱞᱮ ᱟᱢ ᱫᱚ ᱥᱚᱯᱚᱱ ᱴᱷᱮᱡ ᱜᱮ ᱪᱟᱞᱟᱜ ᱢᱮ᱾" ᱟᱫᱚ ᱥᱚᱯᱚᱱ ᱴᱷᱮᱡ ᱠᱚ ᱠᱳᱞ ᱠᱤᱫᱤᱧᱟ, ᱥᱚᱯᱚᱱ ᱴᱷᱮᱡ ᱤᱧ ᱪᱟᱞᱟᱣ ᱮᱱᱟ᱾ ᱥᱚᱯᱚᱱ ᱫᱚ ᱡᱟᱦᱟᱸᱭ, ᱩᱱᱤ ᱪᱤᱞᱤ ᱠᱟᱱᱟᱭ ᱩᱱᱤ ᱫᱚ? ᱩᱱᱤ ᱛᱚᱞᱞᱟᱴ ᱯᱟᱨᱜᱟᱱᱟ ᱠᱟᱱᱟᱭ᱾ ᱟᱪᱪᱷᱟ, ᱩᱱᱤ ᱴᱷᱮᱱ ᱮᱢ ᱪᱟᱞᱟᱣ, ᱩᱱᱤ ᱪᱮᱫ ᱮ ᱞᱟᱹᱭᱟᱫ ᱢᱮᱭᱟ? ᱩᱱᱤ ᱞᱟᱹᱭ ᱫᱟᱭ, "ᱡᱮᱞᱟ ᱴᱷᱮᱡ ᱪᱟᱜ ᱢᱮ᱾" ᱟᱪᱪᱷᱟ, ᱡᱮᱞᱟ ᱪᱮᱫ ᱞᱟᱹᱭ ᱠᱮᱫᱟ? ᱡᱮᱞᱟ ᱞᱟᱹᱭ ᱫᱟ, "ᱦᱟᱯᱮ ᱞᱮ ᱧᱮᱞ ᱞᱮᱜᱮ᱾" ᱟᱪᱪᱷᱟ, ᱤᱱᱟᱹ ᱵᱮᱜᱚᱨ ᱦᱚᱸ ᱯᱨᱚᱥᱟᱥᱚᱱ ᱨᱮᱱᱟᱜ ᱢᱤᱫᱴᱮᱱ ᱵᱮᱵᱚᱥᱛᱷᱟ ᱢᱮᱱᱟᱜᱼᱟ, ᱯᱩᱞᱤᱥ ᱠᱚ ᱢᱮᱱᱟᱜ ᱠᱚᱣᱟ, ᱩᱱᱠᱩ ᱴᱷᱮᱱ ᱪᱟᱞᱟᱣ ᱠᱟᱱᱟ? ᱯᱨᱚᱥᱟᱥᱚᱱ ᱛᱮᱧ ᱪᱟᱞᱟᱣ ᱠᱟᱱᱟ, ᱯᱨᱚᱥᱟᱥᱚᱱ ᱤᱧ ᱫᱚ ᱵᱟᱠᱚ ᱮᱞᱟᱣᱮᱫ ᱛᱤᱧᱟ᱾ ᱚ, ᱵᱟᱠᱚ ᱮᱞᱟᱣᱮᱫ ᱛᱟᱢᱟ? ᱵᱟᱝ᱾ ᱟᱪᱪᱷᱟ᱾ ᱚᱱᱟ ᱢᱟ ᱟᱨ ᱤᱧᱤᱡ ᱜᱤᱫᱽᱨᱟᱹ ᱠᱚ ᱫᱟᱞ ᱠᱮᱫᱮᱭᱟ᱾ ᱦᱮᱸ᱾ ᱡᱚᱠᱷᱚᱱ ᱯᱤᱲ ᱯᱟᱨᱜᱟᱱᱟ, ᱡᱚᱠᱷᱚᱱ ᱢᱩᱞᱩᱠ ᱯᱟᱨᱜᱟᱱᱟ ᱡᱚᱠᱷᱚᱱ ᱵᱤᱪᱟᱹᱨᱮ ᱪᱟᱞᱟᱣ ᱞᱮᱱᱟᱭ, ᱚᱱᱟ ᱵᱤᱪᱟᱹᱨᱮ ᱪᱟᱞᱟᱣ ᱮᱱᱟᱭ, ᱦᱚᱦᱚ ᱟᱹᱫᱤᱧᱟᱭ, ᱤᱧ ᱦᱚᱧ ᱛᱟᱦᱮᱸ ᱠᱟᱱᱟ ᱵᱟᱭᱨᱮ ᱨᱮᱜᱮᱧ ᱦᱮᱡ ᱮᱱᱟ᱾ ᱛᱟᱦᱚᱞᱮ ᱤᱧ ᱢᱟ ᱟᱫᱚᱭ ᱢᱤᱛᱟᱹᱧ ᱠᱟᱱᱟ, ᱢᱮᱛᱟᱭ ᱠᱟᱱᱟ, ᱞᱟᱹᱭᱫᱟᱹᱧ, "ᱫᱮᱠᱷᱚ, ᱟᱹᱞᱤᱧ ᱞᱤᱧ ᱪᱟᱞᱟᱜᱼᱟ, ᱵᱟᱹᱞᱤᱧ ᱨᱩᱣᱟᱹᱲᱚᱜᱼᱟ ᱛᱚ?" ᱞᱟᱹᱭᱫᱟ, "ᱵᱟᱝ, ᱵᱟᱝ, ᱵᱟᱹᱵᱤᱱ ᱨᱩᱣᱟᱹᱲᱚᱜᱼᱟ, ᱟᱨ ᱟᱹᱞᱤᱧ ᱢᱟ ᱡᱷᱚᱛᱚ ᱞᱤᱧ ᱞᱟᱹᱭ ᱟᱠᱟᱫ ᱠᱚᱣᱟ, ᱟᱨ ᱱᱤᱭᱟᱹ ᱡᱟᱭᱜᱟ ᱨᱮ ᱡᱩᱫᱤ ᱟᱹᱵᱤᱱ ᱵᱟᱹᱵᱤᱱ ᱥᱮᱴᱮᱨ ᱫᱟᱲᱮᱭᱟᱜᱼᱟ ᱥᱮ, ᱟᱞᱮ ᱫᱚᱞᱮ ᱡᱟᱣᱨᱟᱜ ᱜᱮᱭᱟ᱾" ᱟᱫᱚᱧ ᱞᱟᱹᱭᱫᱟ, "ᱴᱷᱤᱠ ᱜᱮᱭᱟ, ᱛᱟᱦᱚᱞᱮ ᱡᱟᱣᱨᱟᱜ ᱟᱹᱞᱤᱧ, ᱛᱟᱦᱚᱞᱮ ᱪᱟᱞᱟᱜ ᱟᱹᱞᱤᱧ᱾" ᱟᱢ ᱡᱮ ᱱᱚᱜᱼᱚᱭ ᱱᱩᱱᱟᱹᱜ ᱦᱚᱲᱮᱢ ᱪᱤᱴᱷᱤ ᱠᱟᱜ ᱠᱚᱣᱟ, ᱯᱤᱲ, ᱢᱩᱞᱩᱠ, ᱡᱮᱞᱟ, ᱟᱨ ᱱᱚᱣᱟ ᱠᱚᱨᱮᱱᱟᱜ ᱦᱚᱸ ᱪᱤᱴᱷᱤ ᱢᱮᱱᱟᱜ ᱛᱟᱢᱟ? ᱱᱚᱣᱟ ᱠᱚᱨᱮᱱᱟᱜ ᱪᱤᱴᱷᱤ ᱢᱮᱱᱟᱜᱼᱟ, SP ᱢᱮᱱᱟᱜ ᱛᱟᱞᱮᱭᱟ, DM ᱢᱮᱱᱟᱜ ᱛᱤᱧᱟ, BDO ᱢᱮᱱᱟᱜ ᱛᱤᱧᱟ᱾ ᱟᱪᱪᱷᱟ, SP, DM, BDO ᱱᱩᱠᱩ ᱠᱚᱦᱚᱸ ᱢᱮᱱ ᱠᱟᱜ ᱠᱚᱣᱟ? ᱦᱮᱸ, ᱱᱩᱠᱩ ᱦᱚᱸᱧ ᱢᱮᱱ ᱠᱟᱜ ᱠᱚᱣᱟ᱾ ᱡᱮ ᱡᱟᱛᱮ ᱤᱧ ᱚᱲᱟᱜ ᱤᱧ ᱨᱩᱣᱟᱹᱲ ᱫᱟᱲᱮᱭᱟᱜ᱾ ᱨᱩᱣᱟᱹᱲ ᱫᱟᱲᱮᱭᱟᱜ ᱢᱟ᱾ ᱢᱮᱱᱠᱷᱟᱱ ᱛᱮᱦᱮᱧ ᱦᱚᱸ ᱵᱮᱵᱚᱥᱛᱷᱟ ᱵᱟᱠᱚ ᱦᱟᱛᱟᱣ ᱠᱟᱫᱟ? ᱵᱟᱝ᱾ ᱟᱫᱚ ᱚᱱᱟ ᱠᱷᱟᱹᱛᱤᱨ ᱱᱤᱭᱟᱹ ᱫᱷᱟᱣ ᱫᱚ ᱯᱚᱱᱚᱛ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱯᱚᱱᱚᱛ ᱯᱟᱨᱜᱟᱱᱟ ᱵᱟᱫᱚᱞ ᱠᱤᱥᱠᱩ ᱚᱱᱟ ᱴᱤᱢ ᱮᱢᱟᱫᱮᱭᱟ ᱥᱮ? ᱦᱳᱭ, ᱦᱳᱭ᱾ ᱟᱨ ᱪᱮᱫ ᱮ ᱞᱟᱹᱭᱮᱫ ᱢᱮᱭᱟ ᱩᱱᱤ? ᱩᱱᱤ ᱞᱟᱹᱭᱫᱟ, ᱧᱮᱞ ᱫᱟᱹᱧ ᱛᱮᱦᱮᱧ ᱫᱚ ᱨᱚᱲ ᱨᱚᱯᱚᱲ ᱥᱚᱢᱚᱭ ᱵᱟᱹᱱᱩᱜ ᱛᱤᱧᱟ, ᱛᱟᱦᱚᱞᱮ ᱯᱷᱳᱱ ᱱᱟᱢᱵᱟᱨᱤᱧ ᱮᱢ ᱦᱚᱴᱚᱣᱟᱢ ᱠᱟᱱᱟ, ᱱᱤᱭᱟᱹ ᱯᱷᱳᱱ ᱛᱮᱜᱮ ᱨᱚᱯᱚᱲᱚᱜ ᱢᱮ ᱱᱟᱦᱟᱜ᱾ ᱟᱪᱪᱷᱟ᱾ ᱟᱨ ᱯᱮᱲᱟ ᱟᱭᱳ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱢᱩᱝᱞᱤ ᱢᱩᱨᱢᱩ᱾ ᱟᱪᱪᱷᱟ, ᱟᱢ ᱫᱚ ᱚᱠᱟ ᱨᱮᱛᱟᱢ ᱚᱲᱟᱜ ᱫᱚ? ᱱᱤᱪᱤᱱᱫᱤᱯᱩᱨ᱾ ᱟᱨ ᱚᱱᱟ ᱫᱚ ᱚᱠᱟ ᱢᱩᱞᱩᱠ ᱨᱮ ᱯᱟᱲᱟᱜ ᱠᱟᱱᱟ? ᱚᱱᱟ ᱫᱚ ᱦᱩᱭᱩᱜ ᱠᱟᱱᱟ ᱵᱩᱜᱽᱲᱤ᱾ ᱟᱪᱪᱷᱟ, ᱵᱩᱜᱽᱲᱤ ᱢᱩᱞᱩᱠ ᱨᱮ ᱛᱟᱦᱚᱞᱮ ᱯᱟᱲᱟᱜ ᱠᱟᱱᱟ᱾ ᱦᱮᱸ᱾ ᱟᱪᱪᱷᱟ, ᱴᱷᱤᱠ ᱜᱮᱭᱟ, ᱢᱟ ᱮᱱᱠᱷᱟᱱ ᱛᱮᱦᱮᱧ ᱫᱚ ᱛᱟᱭᱚᱢ ᱫᱟᱨᱟᱢ ᱟᱨᱦᱚᱸ ᱟᱢ ᱥᱟᱞᱟᱜ ᱞᱮ ᱜᱟᱞᱢᱟᱨᱟᱣᱟ᱾ ᱟᱪᱪᱷᱟ᱾